ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱵᱟᱨ ᱦᱟᱹᱴᱤᱧ ᱟᱠᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱤᱫ ᱨᱩᱣᱟᱹᱲᱚᱜ ᱨᱮᱱᱟᱜ ᱦᱚᱭ᱾ ᱯᱷᱮᱠ ᱮᱥᱴᱤ ᱵᱟᱹᱛᱤᱞ ᱠᱚᱨᱟᱣ ᱫᱟᱹᱵᱤ ᱯᱟᱥᱟᱯᱟᱥᱤ ᱵᱤᱵᱷᱤᱱᱱᱚ ᱫᱟᱹᱵᱤ ᱛᱮ ᱵᱤᱥᱟᱞ ᱡᱚᱱᱚᱥᱚᱢᱟᱵᱮᱥ ᱟᱭᱳᱡᱤᱛᱚ ᱦᱚᱭᱮᱥᱤᱞ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱱᱟᱜ ᱯᱚᱲᱤᱦᱟᱹᱴᱤ ᱨᱮ ᱡᱟᱦᱟᱸ ᱪᱟᱹᱣᱨᱤᱭᱟᱹ ᱢᱮᱞᱟ ᱠᱚᱢᱤᱭᱩᱱᱤᱴᱤ ᱦᱚᱞ ᱢᱮᱱᱟᱜᱼᱟ, ᱚᱸᱰᱮ ᱯᱟᱨᱚᱢᱮᱱ ᱤᱝᱨᱮᱡᱤ ᱢᱟᱹᱦᱤᱛ 9 ᱮᱯᱨᱤᱞ 2023 ᱦᱤᱞᱳᱜ ᱪᱟᱵᱤ ᱠᱤᱱ ᱞᱟᱜᱟᱣ ᱠᱮᱫᱟ ᱢᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱜᱚᱰᱮᱛ ᱥᱚᱢᱟᱭ ᱦᱟᱸᱥᱫᱟ, ᱵᱟᱫᱚᱞ ᱠᱤᱥᱠᱩ ᱚᱱᱩᱜᱟᱢᱤ ᱟᱨ ᱢᱚᱛᱚᱵ ᱢᱩᱞᱩᱠ ᱜᱚᱰᱮᱛ ᱥᱚᱯᱚᱱ ᱢᱩᱨᱢᱩ, ᱱᱤᱛᱭᱟᱱᱚᱱᱫᱚ ᱦᱮᱢᱵᱨᱚᱢ ᱚᱱᱩᱜᱟᱢᱤ᱾ ᱠᱚᱢᱤᱭᱩᱱᱤᱴᱤ ᱦᱚᱞ ᱠᱩᱞᱩᱯ ᱛᱟᱭᱚᱢ ᱢᱤᱫ ᱪᱷᱚᱴ ᱱᱤᱛᱭᱟᱱᱚᱱᱫᱚ ᱦᱮᱢᱵᱨᱚᱢ ᱚᱱᱩᱜᱟᱢᱤ ᱠᱚ ᱵᱟᱨᱟᱱᱫᱟ ᱨᱮᱠᱚ ᱢᱤᱴᱤᱝ ᱠᱮᱫᱟ᱾ ᱪᱮᱫ ᱠᱷᱟᱹᱛᱤᱨ ᱪᱟᱵᱤ ᱠᱤᱱ ᱞᱟᱜᱟᱣ ᱠᱮᱫᱟ, ᱚᱱᱟᱜᱮ ᱢᱚᱛᱚᱵ ᱢᱩᱞᱩᱠ ᱜᱚᱰᱮᱛ ᱥᱚᱯᱚᱱ ᱢᱩᱨᱢᱩᱭ ᱞᱟᱹᱭ ᱠᱮᱫᱟ᱾ ᱦᱚᱲ ᱵᱤᱱ ᱪᱟᱵᱤ ᱠᱮᱫᱟ ᱱᱚᱣᱟ ᱢᱤᱫᱴᱟᱝ ᱠᱚᱢᱤᱭᱩᱱᱤᱴᱤ ᱦᱚᱞ, ᱚᱱᱟ ᱫᱚ ᱯᱚᱲᱤᱦᱟᱹᱴᱤ ᱢᱚᱛᱚᱵ ᱢᱩᱞᱩᱠ ᱢᱮᱱᱟᱜᱼᱟ ᱚᱱᱟ ᱠᱚᱢᱤᱭᱩᱱᱤᱴᱤ ᱦᱚᱞ, ᱢᱮᱱᱠᱷᱟᱱ ᱪᱮᱫᱟᱜ ᱵᱤᱱ ᱪᱟᱵᱤ ᱠᱮᱫᱟ ᱚᱱᱟ ᱠᱟᱹᱴᱤᱡ ᱵᱤᱱ ᱞᱟᱹᱭᱟ? ᱛᱮᱦᱮᱧ ᱡᱟᱦᱟᱸ ᱟᱵᱚ ᱛᱟᱞᱟᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱟᱹᱨᱤᱛᱮ ᱛᱟᱲᱟᱢ ᱠᱷᱚᱱᱟᱜ ᱪᱟᱜᱟᱲ ᱵᱟᱦᱟ ᱞᱮᱠᱟ ᱦᱟᱱᱛᱮ ᱱᱟᱛᱮ ᱞᱮᱱ ᱛᱟᱵᱚᱱᱟᱵᱚᱱ᱾ ᱡᱟᱦᱟᱸ ᱜᱮ ᱮᱱ ᱦᱤᱞᱳᱜ ᱡᱟᱦᱟᱸᱭ ᱥᱚᱢᱟᱭ ᱵᱟᱹᱵᱩ ᱟᱵᱚᱭᱤᱡ ᱱᱤᱛ ᱫᱚᱨᱚᱝ ᱨᱤᱱᱤᱡ ᱡᱟᱦᱟᱸᱭ ᱡᱮᱞᱟ ᱜᱚᱰᱮᱛ ᱠᱟᱱ ᱛᱟᱵᱚᱱ ᱫᱚ, ᱩᱱᱤ ᱫᱚ ᱟᱹᱞᱤᱧᱟᱜ ᱯᱤᱲ ᱫᱚ ᱯᱤᱲ ᱯᱟᱨᱜᱟᱱᱟ ᱠᱟᱱᱟᱭ᱾ ᱟᱫᱚ ᱛᱮᱦᱮᱧ ᱪᱮᱛᱟᱱ ᱨᱮ ᱚᱠᱟ ᱞᱮᱠᱟ ᱠᱚ ᱮᱴᱠᱮᱴᱚᱬᱮ ᱞᱮᱱᱟ, ᱚᱱᱟ ᱮᱴᱠᱮᱴᱚᱬᱮ ᱛᱟᱞᱟ ᱨᱮᱫᱚ ᱵᱟᱝᱞᱤᱧ ᱥᱚᱦᱚᱨ ᱥᱮᱴᱮᱨ ᱟᱠᱟᱱᱟ᱾ ᱯᱷᱳᱱ ᱛᱟᱞᱟᱛᱮ, ᱜᱟᱞᱢᱟᱨᱟᱣ ᱛᱟᱞᱟᱛᱮ, ᱯᱷᱳᱱ ᱫᱩᱲᱩᱵ ᱛᱟᱞᱟ ᱛᱮᱦᱚᱸ ᱚᱱᱟ ᱫᱚ ᱠᱤᱪᱷᱩ ᱠᱟᱹᱴᱤᱡ ᱞᱤᱧ ᱵᱟᱝ ᱵᱟᱰᱟᱭ ᱞᱮᱜᱼᱟ᱾ ᱟᱫᱚ ᱱᱚᱜᱼᱚ ᱱᱚᱝᱠᱟ ᱵᱷᱮᱯᱮᱜᱮᱫ ᱠᱷᱟᱹᱛᱤᱨ ᱛᱮᱦᱮᱧ ᱧᱮᱞᱚᱜ ᱠᱟᱱᱟ ᱫᱤᱥᱚᱢ ᱨᱮ, ᱟᱵᱚ ᱡᱩᱫᱤ ᱫᱤᱥᱚᱢ ᱨᱮ ᱱᱚᱝᱠᱟ ᱜᱮ ᱡᱩᱫᱤ ᱟᱵᱚ ᱛᱟᱞᱟᱨᱮ ᱢᱤᱫᱴᱮᱱ ᱠᱟᱹᱭᱡᱟᱹ ᱠᱷᱟᱹᱯᱟᱹᱨᱤ ᱛᱟᱦᱮᱱᱟ, ᱛᱟᱦᱚᱞᱮ ᱢᱟ ᱟᱵᱚ ᱢᱟᱞᱚᱴᱚᱜ ᱥᱮᱫ ᱵᱚᱱ ᱪᱟᱞᱟᱜᱼᱟ᱾ ᱚᱱᱟᱛᱮ ᱡᱮᱞᱟ ᱜᱚᱰᱮᱛ ᱥᱚᱢᱟᱭ ᱜᱚᱢᱠᱮ ᱟᱨ ᱟᱹᱞᱤᱧ ᱫᱚ ᱢᱚᱛᱚᱵ ᱢᱩᱞᱩᱠ ᱜᱚᱰᱮᱛ ᱠᱟᱱᱟᱞᱤᱧ᱾ ᱩᱯᱨᱩᱢ ᱫᱚ ᱛᱟᱹᱞᱤᱧ ᱥᱚᱯᱚᱱ ᱢᱩᱨᱢᱩ᱾ ᱟᱪᱪᱷᱟ᱾ ᱛᱮᱦᱮᱧ ᱟᱹᱞᱤᱧᱟᱜ ᱫᱤᱥᱟᱹ ᱫᱚ ᱱᱚᱣᱟ ᱠᱟᱱᱟ, ᱫᱤᱥᱚᱢ ᱦᱚᱲ ᱟᱹᱞᱤᱧ ᱞᱤᱧ ᱢᱚᱛᱚ ᱢᱩᱞᱩᱠ ᱨᱮ ᱡᱟᱦᱟᱸ ᱛᱤᱱᱟᱹᱜ ᱢᱤᱫᱴᱮᱱ ᱵᱷᱮᱯᱮᱜᱮᱫ ᱦᱮᱱᱟᱜ ᱫᱚ, ᱚᱱᱟ ᱵᱷᱮᱯᱮᱜᱮᱫ ᱡᱟᱛᱮ ᱟᱫᱚ ᱟᱞᱚ ᱛᱟᱦᱮᱱ ᱛᱟᱵᱚᱱ ᱢᱟ᱾ ᱟᱹᱞᱤᱧ ᱚᱠᱚᱭ ᱞᱤᱧ ᱵᱩᱡᱷᱟᱹᱣ ᱠᱚᱣᱟ? ᱟᱹᱞᱤᱧ ᱴᱷᱮᱱ ᱢᱤᱫᱴᱟᱝ ᱟᱹᱛᱩ ᱨᱮᱱᱟᱜ ᱥᱮ ᱢᱤᱫᱴᱟᱝ ᱢᱩᱞᱩᱠ ᱨᱮᱱᱟᱜ ᱟᱺᱜᱤᱵᱷᱟᱨ ᱫᱚ ᱯᱳᱭᱞᱳ ᱫᱚ ᱜᱚᱰᱮᱛ ᱴᱷᱮᱱ ᱜᱮ ᱛᱟᱦᱮᱱᱟ᱾ ᱜᱚᱰᱮᱛ ᱵᱟᱭ ᱦᱚᱦᱚ ᱟᱠᱚ ᱠᱷᱟᱱ ᱜᱩᱱᱤ ᱜᱩᱨᱤᱵ ᱵᱟᱝᱠᱚ ᱥᱮᱴᱮᱨ ᱫᱟᱲᱮᱭᱟᱜᱼᱟ᱾ ᱚᱱᱟ ᱞᱮᱠᱟᱛᱮ ᱟᱹᱞᱤᱧ ᱛᱟᱞᱟᱨᱮ ᱡᱟᱦᱟᱸ ᱢᱤᱫᱴᱟᱝ ᱥᱟᱹᱜᱟᱹᱭ ᱞᱤᱧ ᱟᱹᱜᱩᱭ ᱞᱟᱹᱜᱤᱫ ᱫᱚ, ᱛᱮᱦᱮᱧ ᱫᱚ ᱢᱚᱛᱚ ᱢᱩᱞᱩᱠ ᱨᱮ ᱚᱱᱟ ᱥᱟᱹᱜᱟᱹᱭ ᱫᱚ ᱱᱚᱝᱠᱟ ᱛᱮᱞᱤᱧ ᱟᱹᱜᱩᱭᱟ᱾ ᱛᱮᱦᱮᱧ ᱫᱚ ᱧᱮᱞᱚᱜ, ᱟᱵᱚ ᱫᱚ ᱡᱷᱚᱛᱚ ᱫᱤᱥᱚᱢ ᱦᱚᱲ ᱠᱟᱱ, ᱟᱵᱚ ᱫᱚ ᱥᱟᱱᱛᱟᱲ ᱵᱚᱭᱦᱟ ᱠᱟᱱᱟ ᱵᱚᱱ᱾ ᱛᱮᱦᱮᱧ ᱪᱮᱫᱟᱜ ᱱᱚᱝᱠᱟ ᱦᱟᱞᱮ ᱰᱟᱞᱮ ᱵᱚᱱ ᱛᱟᱦᱮᱱᱟ? ᱟᱵᱚᱣᱟᱜ ᱡᱟᱦᱟᱸ ᱠᱤ ᱱᱤᱛᱚᱜ ᱡᱟᱦᱟᱸ ᱧᱮᱞᱚᱜ ᱠᱟᱱᱟ, ᱟᱵᱚᱣᱟᱜ ᱟᱭᱢᱟ ᱡᱤᱱᱤᱥ ᱠᱚ ᱦᱟᱛᱟᱣ ᱮᱫᱟ, ᱢᱤᱫ ᱵᱟᱨ ᱠᱟᱛᱷᱟ ᱛᱮ ᱦᱟᱛᱟᱣ ᱨᱮᱱᱟᱜ ᱠᱚ ᱪᱮᱥᱴᱟᱭᱮᱫᱟ᱾ ᱛᱮᱦᱮᱧ ᱡᱮᱠᱳᱱᱳ ᱥᱚᱨᱠᱟᱨᱟᱜ ᱢᱚᱫᱚᱛ ᱵᱟᱝᱠᱷᱟᱱ ᱫᱚ ᱱᱤᱛ ᱫᱷᱟᱹᱵᱤᱡ ᱛᱮᱦᱚᱸ ᱧᱮᱞᱚᱜ ᱠᱟᱱᱟ, ᱮᱴᱟᱜ ᱦᱟᱲᱟᱢ ᱦᱚᱯᱚᱱ ᱠᱚ ᱰᱟᱦᱟᱨ ᱠᱚ ᱡᱟᱸᱜᱮ ᱟᱠᱟᱫᱼᱟ᱾ ᱩᱱᱠᱩ ᱦᱚᱸ ᱚᱠᱚᱭᱟᱜ ᱫᱟᱲᱮ ᱪᱚ ᱦᱟᱸᱜ ᱦᱮᱱᱟᱜᱼᱟ, ᱵᱟᱝ ᱞᱟᱹᱭᱚᱜ ᱠᱟᱱᱟ᱾ ᱢᱮᱱᱠᱷᱟᱱ ᱚᱱᱟ ᱫᱟᱲᱮ ᱧᱮᱞᱛᱮ ᱟᱹᱞᱤᱧ ᱫᱚ ᱟᱹᱰᱤ ᱫᱩᱠ ᱞᱤᱧ ᱵᱩᱡᱷᱟᱹᱣ ᱟᱠᱟᱫᱼᱟ᱾ ᱫᱩᱠ ᱠᱷᱟᱹᱛᱤᱨ ᱫᱤᱥᱚᱢ ᱦᱚᱲ ᱴᱷᱮᱱ ᱱᱤᱭᱟᱹ ᱜᱮ ᱛᱤᱧ ᱤᱭᱟᱹ, ᱡᱟᱦᱟᱸ ᱛᱤᱱᱟᱹᱜ ᱫᱤᱥᱚᱢ ᱦᱚᱲ, ᱡᱟᱦᱟᱸ ᱛᱤᱱᱟᱹᱜ ᱯᱤᱲ ᱦᱮᱱᱟᱜ ᱛᱟᱵᱚᱱᱟ, ᱡᱟᱦᱟᱸ ᱛᱤᱱᱟᱹᱜ ᱢᱩᱞᱩᱠ ᱦᱮᱱᱟᱜ ᱛᱟᱵᱚᱱᱟ, ᱥᱟᱱᱛᱟᱲ ᱵᱚᱭᱦᱟ ᱠᱟᱱᱟ ᱵᱚᱱ, ᱫᱮᱱ ᱟᱹᱞᱤᱧ ᱡᱟᱦᱟᱸ ᱞᱤᱧ ᱩᱭᱦᱟᱹᱨ ᱟᱠᱟᱫᱼᱟ, ᱛᱮᱦᱮᱧ ᱪᱟᱹᱵᱤ ᱨᱮᱱᱟᱜ ᱠᱟᱨᱚᱱ ᱫᱚ ᱵᱟᱱᱟ ᱦᱚᱲ ᱞᱤᱧ ᱪᱟᱹᱵᱤ ᱠᱟᱜᱼᱟ᱾ ᱢᱤᱫ ᱠᱟᱨᱚᱱ ᱠᱟᱛᱷᱟ ᱛᱮᱫᱚ ᱮᱯᱨᱤᱞ ᱯᱚᱨᱮ ᱢᱤᱫᱴᱟᱝ ᱨᱚᱯᱚᱲ ᱜᱚᱴᱟᱜ ᱟᱹᱞᱤᱧ ᱢᱚᱛᱚᱢ ᱢᱩᱞᱩᱠ ᱨᱮ ᱡᱟᱦᱟᱸ ᱛᱤᱱᱟᱹᱜ ᱜᱮ ᱢᱟᱹᱡᱷᱤ ᱠᱚ ᱢᱮᱱᱟᱜ ᱠᱚᱣᱟ ᱮᱵᱚᱝ ᱯᱩᱲᱥᱤ ᱠᱚ ᱡᱟᱦᱟᱸ ᱛᱤᱱᱟᱹᱜ ᱦᱮᱱᱟᱜ ᱠᱚᱣᱟ, ᱯᱩᱲᱥᱤ ᱢᱟᱹᱡᱷᱤ, ᱯᱩᱲᱥᱤ ᱯᱟᱨᱜᱟᱱᱟ, ᱮᱢᱚᱱ ᱪᱮᱫ ᱛᱮᱦᱮᱧ ᱵᱟᱨ ᱦᱟᱹᱴᱤᱧ ᱟᱠᱟᱱ ᱛᱮ ᱡᱟᱦᱟᱸ ᱟᱵᱚ ᱛᱟᱞᱟᱨᱮ ᱢᱤᱫ ᱫᱚᱵᱚᱱ ᱞᱟᱹᱞᱟᱹᱭ ᱠᱟᱱᱟ ᱵᱟᱫᱚᱞ ᱠᱤᱥᱠᱩ ᱟᱫᱷᱟᱨ, ᱢᱤᱫ ᱫᱚᱵᱚᱱ ᱞᱟᱹᱞᱟᱹᱭ ᱠᱟᱱᱟ ᱱᱤᱛᱭᱟᱱᱚᱱᱫᱚ ᱦᱮᱢᱵᱨᱚᱢ᱾ ᱢᱤᱫᱴᱟᱝ ᱫᱤᱥᱚᱢ ᱨᱮ ᱵᱟᱨᱭᱟ ᱢᱟᱹᱡᱷᱤ ᱚᱠᱟ ᱞᱮᱠᱟ ᱪᱚᱞᱤᱧ ᱵᱩᱡᱷᱟᱹᱣ ᱮᱫᱟ, ᱥᱟᱹᱜᱟᱹᱭ ᱵᱟᱹᱞᱤᱧ ᱟᱯᱟᱱᱟᱨ ᱫᱟᱲᱮᱭᱟᱜ ᱠᱟᱱᱟ᱾ ᱩᱱᱠᱤᱱ ᱵᱟᱱᱟ ᱦᱚᱲ ᱦᱚᱸ, ᱩᱱᱠᱤᱱ ᱡᱟᱦᱟᱸ ᱛᱤᱱᱟᱹᱜ ᱜᱮ ᱪᱮᱛᱟᱱ ᱛᱷᱚᱠ ᱨᱮ ᱦᱮᱱᱟᱜ ᱠᱚ ᱛᱟᱵᱚᱱᱟ, ᱜᱟᱹᱠᱷᱩᱲᱤᱭᱟᱹ ᱠᱚ, ᱡᱷᱚᱛᱚ ᱜᱮᱞᱤᱧ ᱫᱩ ᱫᱮᱞᱟ ᱟᱠᱚᱣᱟ᱾ ᱱᱤᱭᱟᱹ ᱠᱷᱟᱹᱛᱤᱨ ᱡᱚᱛᱚ ᱫᱤᱱ ᱵᱟᱹᱞᱤᱧ ᱫᱩ ᱫᱮᱞᱟ ᱟᱠᱚ ᱠᱟᱱᱟ, ᱩᱱ ᱫᱷᱟᱹᱵᱤᱡ ᱫᱚ ᱱᱚᱣᱟ ᱵᱷᱟᱨᱚᱛ ᱡᱟᱠᱟᱛ ᱢᱚᱛᱚᱢ ᱢᱩᱞᱩᱠ ᱪᱟᱣᱨᱤᱭᱟᱹ ᱢᱮᱞᱟ ᱫᱚ ᱪᱟᱹᱵᱤ ᱨᱮᱜᱮ ᱛᱟᱦᱮᱱᱟ, ᱦᱟᱹᱯᱤᱫ ᱨᱮᱜᱮ ᱛᱟᱦᱮᱱᱟ᱾ ᱜᱟᱞᱢᱟᱨᱟᱣ ᱜᱚᱴᱟ ᱠᱟᱛᱮ, ᱢᱤᱫ ᱠᱟᱛᱮ ᱜᱮ ᱟᱹᱞᱤᱧ ᱫᱚ ᱱᱚᱣᱟ, ᱟᱹᱞᱤᱧᱟᱜ ᱩᱭᱦᱟᱹᱨ ᱫᱚ ᱱᱤᱭᱟᱹ ᱠᱟᱱᱟ, ᱥᱟᱱᱛᱟᱲ ᱵᱚᱭᱦᱟ ᱫᱮᱵᱚᱱ ᱢᱤᱫᱩᱜ ᱢᱟ᱾ ᱫᱮᱱᱮ ᱵᱟᱱᱟᱨ ᱜᱚᱰᱮᱛᱟᱜ ᱠᱟᱛᱷᱟ ᱠᱷᱚᱱ ᱟᱭ ᱩᱢᱟᱹᱱᱚᱜ ᱠᱟᱱᱟ, ᱟᱨ ᱥᱮ ᱢᱚᱛᱚᱵ ᱢᱩᱞᱩᱠ ᱪᱟᱹᱣᱨᱤᱭᱟ ᱢᱮᱞᱟ ᱨᱮᱱᱟᱜ ᱠᱩᱞᱩᱯ ᱞᱟᱲᱟ ᱛᱟᱞᱟ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫ ᱨᱩᱣᱟᱹᱲ ᱨᱮᱱᱟᱜ ᱤᱝᱜᱤᱛ ᱧᱟᱢᱚᱜ ᱠᱟᱱᱟ᱾ ᱥᱟᱹᱨᱤᱭᱟᱜ ᱞᱮᱠᱟᱛᱮ ᱥᱟᱶᱛᱟ ᱥᱩᱥᱟᱹᱨ ᱠᱷᱟᱱ ᱡᱩᱢᱤᱫ ᱨᱮᱱᱟᱜ ᱞᱟᱹᱠᱛᱤ ᱢᱮᱱᱟᱜ ᱟᱠᱟᱫᱟ᱾ ᱡᱩᱢᱤᱫ ᱵᱟᱝ ᱛᱟᱦᱮᱸ ᱞᱮᱱᱠᱷᱟᱱ ᱛᱟᱨᱟᱞ ᱵᱟᱥᱟᱞ ᱟᱠᱟᱱ ᱜᱮ ᱛᱟᱦᱮᱱᱟ᱾ ᱟᱨ ᱥᱮ ᱧᱮᱞᱚᱜᱚᱜ ᱠᱟᱱᱟ, ᱚᱱᱟ ᱠᱷᱟᱹᱛᱤᱨ ᱜᱮ ᱢᱚᱛᱚᱵ ᱢᱩᱞᱩᱠ ᱪᱟᱹᱣᱨᱤᱭᱟ ᱢᱮᱞᱟ ᱠᱚᱢᱭᱩᱱᱤᱴᱤ ᱦᱚᱞ ᱠᱤᱱ ᱠᱩᱞᱩᱯ ᱟᱠᱟᱫᱟ᱾ ᱡᱷᱟᱲᱜᱨᱟᱢ ᱡᱮᱞᱟ ᱜᱚᱰᱮᱛ ᱥᱚᱢᱟᱭ ᱦᱟᱸᱥᱫᱟᱭ ᱞᱟᱹᱭ ᱠᱮᱫᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱠᱟᱱᱟᱭ᱾ ᱟᱨ ᱱᱚᱰᱮ ᱟᱢ ᱦᱚᱸ ᱡᱷᱟᱲᱜᱨᱟᱢ ᱡᱮᱞᱟ ᱜᱚᱰᱮᱛ ᱵᱟᱵᱟᱢ ᱞᱟᱹᱭᱚᱜ ᱠᱟᱱᱟ᱾ ᱢᱮᱱᱠᱷᱟᱱ ᱱᱚᱜᱼᱚᱭ ᱡᱮ ᱛᱮᱦᱮᱧ ᱢᱤᱫᱴᱮᱱ ᱠᱚᱢᱤᱭᱩᱱᱤᱴᱤ ᱦᱚᱞ, ᱱᱚᱣᱟ ᱫᱚ ᱵᱮᱞᱯᱟᱦᱟᱲᱤ, ᱱᱚᱣᱟ ᱯᱚᱲᱤᱦᱟᱹᱴᱤ ᱡᱟᱢᱵᱚᱱᱤ ᱵᱞᱚᱠ ᱢᱚᱛᱚᱵ ᱢᱩᱞᱩᱠ ᱨᱮ ᱱᱚᱰᱮ ᱢᱤᱫᱴᱮᱱ ᱪᱟᱵᱤ ᱞᱮ ᱧᱮᱞ ᱠᱮᱫᱟ᱾ ᱢᱮᱱᱠᱷᱟᱱ ᱱᱚᱣᱟ ᱪᱟᱵᱤ ᱨᱮᱱᱟᱜ ᱚᱡᱮ ᱫᱚ ᱪᱮᱫ ᱠᱟᱱᱟ? ᱡᱚᱦᱟᱨ ᱜᱮ᱾ ᱟᱵᱚ ᱟᱹᱰᱤ ᱦᱚᱲ ᱱᱟᱜᱟᱢ ᱵᱟᱲᱟᱭ ᱠᱟᱫᱟ ᱵᱚᱱ, ᱵᱟᱝ ᱵᱟᱲᱟᱭ ᱞᱮᱠᱟ ᱢᱮᱱᱟᱜ ᱵᱚᱱᱟ᱾ ᱪᱟᱞᱟᱣᱮᱱ 2019 ᱥᱟᱞ ᱨᱮᱱᱟᱜ ᱡᱟᱦᱟᱸ ᱞᱳᱠᱥᱚᱵᱷᱟ ᱱᱤᱨᱵᱟᱪᱚᱱ, ᱚᱱᱟᱨᱮ ᱯᱟᱨᱜᱟᱱᱟ ᱵᱟᱵᱟ ᱠᱚ ᱡᱟᱦᱟᱸᱭ ᱨᱟᱡᱽᱟᱹᱨᱤ ᱛᱮᱠᱚ ᱪᱟᱞᱟᱣ ᱟᱠᱟᱱᱟ, ᱩᱱᱠᱩ ᱠᱚ ᱥᱟᱶᱛᱟ ᱟᱹᱨᱤ ᱞᱮᱠᱟᱛᱮ ᱡᱤᱨᱟᱹᱣ ᱟᱠᱟᱫ ᱠᱚᱣᱟ ᱵᱚᱱ᱾ ᱛᱮᱦᱮᱧ ᱩᱱᱠᱩ ᱱᱤᱛ ᱦᱚᱸ ᱟᱵᱚ ᱛᱟᱞᱟᱨᱮ ᱯᱟᱨᱜᱟᱱᱟ ᱵᱟᱵᱟ ᱠᱚ ᱞᱟᱹᱭᱚᱜᱚᱜ ᱠᱟᱱᱟ ᱠᱚ, ᱥᱚᱫᱚᱨᱚᱜ ᱠᱟᱱᱟ ᱠᱚ᱾ 19 ᱥᱟᱞ ᱠᱷᱚᱱ 2023 ᱥᱟᱞ ᱫᱷᱟᱹᱵᱤᱡ ᱱᱩᱱᱟᱹᱜ ᱱᱚᱰᱮᱱ ᱯᱤᱲ ᱯᱟᱨᱜᱟᱱᱟ ᱠᱚ, ᱢᱩᱞᱩᱠ ᱯᱟᱨᱜᱟᱱᱟ ᱵᱟᱵᱟ ᱠᱚ ᱱᱮᱦᱚᱨ ᱡᱚᱦᱟᱨ ᱠᱟᱱᱟ᱾ ᱡᱷᱟᱲᱜᱨᱟᱢ ᱡᱮᱞᱟ 2020 ᱥᱟᱞ ᱨᱮᱱᱟᱜ 6 ᱰᱤᱥᱮᱢᱵᱚᱨ ᱜᱚᱴᱷᱚᱱ ᱟᱠᱟᱱᱟ᱾ ᱚᱱᱟ ᱢᱟᱲᱟᱝ ᱛᱚᱞᱟᱴ ᱞᱮᱠᱟ ᱛᱟᱦᱮᱸ ᱠᱟᱱᱟ᱾ 2019 ᱥᱟᱞ ᱠᱷᱚᱱ, 2020 ᱥᱟᱞ ᱠᱷᱚᱱ ᱞᱟᱜᱟᱛᱟᱨ ᱱᱚᱜᱼᱚᱭ ᱡᱮ ᱠᱟᱹᱢᱤ ᱠᱟᱱᱟ ᱡᱷᱟᱲᱜᱨᱟᱢ ᱡᱮᱞᱟ ᱨᱮ, ᱛᱮᱦᱮᱧ ᱡᱮᱞᱟ ᱯᱟᱨᱜᱟᱱᱟ ᱵᱟᱵᱟ ᱰᱷᱟᱸᱜᱟ ᱦᱟᱸᱥᱫᱟ ᱟᱹᱭᱩᱨ ᱥᱩᱛᱩᱜ ᱛᱮ, ᱛᱮᱦᱮᱧ ᱚᱱᱟ ᱨᱮᱱ ᱜᱚᱰᱮᱛ ᱵᱟᱵᱟ ᱜᱮ ᱤᱧ ᱠᱟᱹᱱᱟᱹᱧ᱾ ᱛᱮᱦᱮᱧ ᱤᱨᱟᱹᱞ ᱜᱚᱴᱟᱝ ᱢᱩᱞᱩᱠ ᱢᱮᱱᱟᱜᱼᱟ, ᱥᱟᱱᱟᱢ ᱢᱩᱞᱩᱠ ᱨᱮᱱ ᱢᱟᱹᱡᱷᱤ ᱵᱟᱵᱟ ᱠᱚ, ᱯᱤᱲ ᱯᱟᱨᱜᱟᱱᱟ ᱵᱟᱵᱟ ᱠᱚ, ᱢᱩᱞᱩᱠ ᱯᱟᱨᱜᱟᱱᱟ ᱵᱟᱵᱟ ᱠᱚ ᱟᱨ ᱡᱮᱞᱟ ᱯᱟᱨᱜᱟᱱᱟ ᱵᱟᱵᱟ ᱠᱚ ᱥᱮ ᱛᱚᱞᱟᱴ ᱯᱟᱨᱜᱟᱱᱟ ᱠᱚ ᱡᱩᱢᱤᱫ ᱥᱮ ᱥᱟᱢᱴᱟᱣ ᱨᱮᱱᱟᱜ ᱠᱩᱨᱩᱢᱩᱴᱩ ᱪᱟᱞᱟᱜ ᱠᱟᱱᱟ᱾ ᱢᱮᱱᱠᱷᱟᱱ ᱫᱩᱠ ᱫᱚ ᱱᱚᱣᱟ ᱠᱟᱱᱟ, ᱢᱚᱛᱚᱵ ᱢᱩᱞᱩᱠ ᱨᱮᱱ ᱯᱟᱨᱜᱟᱱᱟ ᱵᱟᱵᱟ ᱠᱚ ᱟᱹᱰᱤ ᱫᱷᱟᱣ ᱱᱮᱦᱚᱨ ᱡᱚᱦᱟᱨ ᱦᱩᱭ ᱠᱟᱱᱟ, ᱟᱹᱰᱤ ᱫᱷᱟᱣ ᱱᱮᱦᱚᱨ ᱡᱚᱦᱟᱨ ᱛᱟᱭᱚᱢ ᱦᱚᱸ ᱱᱚᱰᱮ ᱱᱩᱠᱩ ᱡᱩᱢᱤᱫᱚᱜ ᱨᱮᱱᱟᱜ ᱚᱠᱟ ᱠᱟᱛᱷᱟ ᱦᱚᱸ ᱵᱟᱝ ᱠᱚ ᱨᱮᱵᱮᱱ ᱟᱠᱟᱱᱟ᱾ ᱩᱞᱴᱟᱹ ᱨᱟᱡᱽᱟᱹᱨᱤ ᱥᱮᱱ ᱜᱮ ᱫᱚᱢᱮ ᱠᱚ ᱫᱟᱹᱲ ᱠᱟᱫᱟ ᱠᱚ, ᱠᱩᱫᱟᱹᱣ ᱠᱟᱫᱟ ᱠᱚ᱾ ᱚᱱᱟ ᱵᱟᱠᱷᱨᱟ ᱛᱮᱜᱮ ᱛᱮᱦᱮᱧ ᱡᱟᱛᱮ ᱥᱟᱹᱨᱤ ᱥᱟᱹᱨᱤ ᱥᱟᱶᱛᱟ ᱟᱹᱨᱤ ᱠᱟᱹᱢᱤ ᱦᱩᱭᱩᱜ ᱢᱟ, ᱥᱟᱶᱛᱟ ᱟᱹᱨᱤ ᱞᱮᱠᱟ ᱛᱮᱜᱮ ᱯᱟᱨᱜᱟᱱᱟᱜ ᱟᱵᱚᱱ, ᱥᱟᱶᱛᱟ ᱟᱹᱨᱤ ᱞᱮᱠᱟ ᱛᱮᱜᱮ ᱵᱚᱱ ᱢᱟᱹᱡᱷᱤ ᱵᱟᱵᱟ, ᱱᱚᱣᱟ ᱫᱟᱹᱵᱤ ᱥᱟᱢᱟᱝ ᱠᱟᱛᱮᱫ ᱟᱨ ᱛᱟᱭᱚᱢ ᱫᱤᱱ ᱨᱮ ᱡᱟᱛᱮ ᱟᱵᱚ ᱵᱚᱱ ᱡᱩᱢᱤᱫᱚᱜᱼᱟ ᱟᱨ ᱟᱵᱚ ᱥᱟᱱᱛᱟᱲ ᱥᱟᱶᱛᱟ ᱨᱮᱱᱟᱜ ᱥᱮ ᱛᱟᱢᱟᱢ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱟᱵᱚ ᱵᱚᱱ ᱧᱟᱢ ᱫᱟᱲᱮᱭᱟᱜᱼᱟ᱾ ᱱᱚᱣᱟ ᱞᱟᱹᱜᱤᱫ ᱛᱮᱜᱮ ᱛᱮᱦᱮᱧᱟᱜ ᱟᱵᱚ ᱱᱚᱣᱟ ᱢᱚᱛᱚᱵ ᱢᱩᱞᱩᱠ ᱡᱟᱦᱟᱸ ᱪᱟᱹᱣᱨᱤᱭᱟᱹ ᱢᱮᱞᱟ ᱥᱮ ᱠᱚᱢᱭᱩᱱᱤᱴᱤ ᱦᱚᱞ, ᱱᱚᱣᱟ ᱪᱟᱵᱤ ᱦᱩᱭ ᱠᱟᱱᱟ᱾ ᱟᱭᱢᱟ ᱥᱟᱨᱦᱟᱣ, ᱢᱟ ᱮᱱᱠᱷᱟᱱ ᱡᱚᱦᱟᱨ᱾ ᱡᱚᱦᱟᱨ ᱜᱮ᱾ গত 31শে মার্চ পুরুলিয়া জেলায় পশ্চিমবঙ্গ আদিবাসী কল্যাণ সমিতির ডাকে বিশাল জনসমাবেশ আয়োজিত হয়েছিল। সেই সমাবেশে আদিবাসীদের বিভিন্ন সংগঠন যোগদান করেছিলেন। সংগঠনের পক্ষ থেকে জানিয়েছেন, ওই দিনের সমাবেশ প্রায় লাখের ওপর আদিবাসী মানুষ সমাগম হয়েছিল। তারই পরিপ্রেক্ষিতে সংগঠনের কর্মী পারসাল কিস্কু আমাদের সাগুন সংবাদদাতা দেবদাস সরেনের কাছে কী বার্তা জানিয়েছেন, শুনে নেওয়া যাক। নমস্কার, আমি দেবদাস সরেন আর আপনারা দেখছেন সাতসাগুন টিভি। আমার সামনে যিনি বসে আছেন, ওনাকে মোটামুটি আমরা সবাই চিনেছি। উনি শিডিউল ট্রাইব ওয়েলফেয়ার অ্যাসোসিয়েশনের একজন কর্মকর্তা। আজকে ওনার কাছ থেকে আমরা জেনে নেব, এই যে শিডিউল ট্রাইব ওয়েলফেয়ার অ্যাসোসিয়েশন গত 31শে মার্চ পুরুলিয়াতে এত বড় একটা বিক্ষোভ সমাবেশ করলো, এটার সম্বন্ধে জানবো। মহাশয়, নমস্কার। নমস্কার, সকলকে নমস্কার। আর এই যে 31 তারিখে আপনারা একটা সমাবেশ করলেন, ওটা কেন একটু বললেন যদি। মূলত পশ্চিমবঙ্গে যে কুর্মী সম্প্রদায়ের যারা মানুষ, যারা মাহাতো কুর্মী, তারা অনৈতিকভাবে সরকারের উপরে বিভিন্ন সময় ধরে চাপ দেওয়ার চেষ্টা করছে, বা সরকারও তাদেরকে ব্যাকডোরে হোক বা যেন তেন প্রকারণে হোক আদিবাসী হিসেবে রিপ্রেজেন্ট করার কিন্তু চেষ্টা চালাচ্ছে। অলরেডি 2017 সালে সিআরআর ভায়া যে তথ্য বা যে নথি সেন্ট্রালকে পাঠানো হয়েছিল, তা কিন্তু অলরেডি রিজেক্ট হয়েছে। তা সত্ত্বেও বিভিন্ন ধরনের আমরা দেখেছি যে রেল টেকা হোক, ডহর ছেকা হোক ইত্যাদি করে সরকারের উপরে অনৈতিকভাবে চাপ দিয়ে এবং গণতন্ত্রের সংজ্ঞাকে ভাঙাচোরাভাবে ব্যবহার করে রাষ্ট্রশক্তিকে কাজে লাগিয়ে এবং যাবতীয় পলিটিক্যাল মদতে তারা কিন্তু অন্যায় দাবিকে বারবার ধরে রাখছিল। তো সেই কারণেই যাতে ক্ষত্রিয় কুর্মীরা অন্যায় দাবি নিয়ে তারা আদিবাসী হতে না পারে, এটা ছিল আমাদের মূলত মেন ইস্যু। এছাড়া আমাদের জল জঙ্গল জমিনের অধিকার, বনাধিকার আইন 2006, অ্যাট্রোসিটি অ্যাক্ট 1989 থেকে শুরু করে ঠুড়গা প্রকল্প বা দেউচা পাচামিতে যে পরিবেশ ধ্বংস করে বিভিন্ন ধরনের প্রজেক্ট হচ্ছে, এর বিরোধিতা করে আদিবাসী যে হোস্টেল, সেইগুলো যাতে অবিলম্বে খোলা হয় এবং যে এই যে হাজারে হাজারে লক্ষ লক্ষ যে ফেক এসটি সার্টিফিকেট পশ্চিমবঙ্গের মধ্যে অলরেডি ছড়িয়ে গেছে এবং যে কারণে প্রকৃত আদিবাসীরা বিভিন্ন স্কুল, কলেজ, ইউনিভার্সিটিতে পড়াশোনার সুযোগ পাচ্ছে না, চাকরি থেকে বঞ্চিত হচ্ছে। মূলত এই দাবিগুলো নিয়েই আমরা 31শে মার্চ পুরুলিয়ার শিমুলিয়াতে একটা বিশাল আকারে গণবিক্ষোভ সমাবেশ আয়োজন করেছিলাম এবং তাতে প্রায় লাখখানেক আমাদের আদিবাসী মানুষজনের স্বতঃস্ফূর্ত যোগদান আমাদের নজরে পড়েছিল। আচ্ছা, দেখা যাচ্ছে অধীর রঞ্জন চৌধুরী, প্রদেশ কংগ্রেস সভাপতি, উনি মাহাতোদেরকে সাপোর্ট করছেন, এটা নিয়ে আপনি কি বলবেন? দেখুন, বিষয় হচ্ছে শুধুমাত্র অধীর রঞ্জন চৌধুরী কিন্তু নয়, এই কিছুদিন আগে থেকেই আমরা দেখছি যে ট্রাইবাল অ্যাফেয়ার্স মিনিস্টারকে আমরা দেখলাম যে আদিবাসীদের ইতিহাস যেটা উনি সেটা বিকৃত করলেন। পড়শি রাজ্যের যিনি মুখ্যমন্ত্রী ওনাকেও দেখলাম যে আমাদের ইতিহাস বিকৃতিতে ওনার অবদান আছে। আমাদের বর্তমান শাসক দলের বেশ কিছু মন্ত্রী, যেমন রাজীব লোচন সোরেন হোক বা সন্ধ্যারানী টুডু হোক বা আরও অনেক, মানে অনেককেই আমরা এটা দেখছি যে আমাদের আদিবাসীদের ইতিহাস বিকৃতিতে ওনারা উঠে পড়ে লেগেছেন এবং পশ্চিমবঙ্গের যে বর্তমান বিরোধী দলনেতা যারা আছেন ওনারাও কিন্তু, ওটা আমাদের শুভেন্দু অধিকারী হোক বা অধীর রঞ্জন চৌধুরী হোক, এনারা কিন্তু বিভিন্ন সময়ে যারা অ-আদিবাসী তাদেরকে আদিবাসী তকমা দেওয়ার জন্য উঠে পড়ে লাগছে, আদিবাসীদের ইতিহাস বিকৃতিতে ওনারা মদত দিচ্ছেন, যেটা অত্যন্ত দুঃখজনক। এবং যাদের মধ্যে কোনো রকম আদিবাসীদের গুণাবলী নেই তাদেরকে কিন্তু আদিবাসী হিসাবে রিপ্রেজেন্ট করার জন্য বিভিন্ন পলিটিক্যাল পার্টি তাদের সে ভোটের ফায়দা লোটার জন্য বা রাজনৈতিক প্রফিট নেওয়ার জন্য কিন্তু এই জাতীয় অন্যায় কাজ করছেন। এটা অতি অবশ্যই অনৈতিক কাজ। এসটি হওয়ার দাবি যে কেউ জানাতেই পারেন, সেইটা বড় কথা নয়, কিন্তু এই যে আদিবাসীদের ইতিহাসকে বিকৃতি করে যে এরকম করছেন বা কোনো কিছু না জেনেই দুম করে কোনো একটা সম্প্রদায়কে আদিবাসী বলে তকমা দেওয়া, বা আমরা বিভিন্ন সময় এটাও দেখছি বিভিন্ন মানে মেইন স্ট্রিম মিডিয়া এবং এএনআই শুদ্ধ তাদের আদিবাসী তকমা অফিসিয়ালি দেওয়ার আগেই অলরেডি কিন্তু বলছে যে তারা ট্রাইবাল বা তারা আদিবাসী। এটাও অত্যন্ত মানে দুঃখজনক, অত্যন্ত লজ্জাজনক। এবং আমরা পশ্চিমবঙ্গ আদিবাসী কল্যাণ সমিতির পক্ষ থেকে এই জাতীয় যে কর্মকাণ্ড, এটাকে আমরা ধিক্কার জানাই, অধীর রঞ্জন চৌধুরীকে আমরা ধিক্কার জানাই। আচ্ছা, আগামীতে পঞ্চায়েত ভোট সামনেই, তো এটা নিয়ে আপনারা কিছু ভাবছেন? এই যে বিভিন্ন নেতাদের বৈষম্যমূলক আচরণ আদিবাসীদের প্রতি। দেখুন, এ যাবৎ ঠিক পঞ্চায়েত ভোট বা ভোট কেন্দ্রিক ইস্যু নিয়ে কিন্তু আমরা চিন্তাভাবনা করিনি, কিন্তু যেভাবে আমাদের এই রাজ্য হোক বা পড়শি রাজ্য হোক, আমাদের আদিবাসীদের মানে বীর পুরুষ বা শহীদদেরকে নিয়ে যেভাবে তাচ্ছিল্য করা হচ্ছে, যেভাবে অপমানকর আচরণ করা হচ্ছে, কথাবার্তা বলা হচ্ছে, এটা কিন্তু আদিবাসীরা আর মেনে নিতে পারছে না। আদিবাসীদের মাথার উপর দিয়ে জল বইছে। এরপরে সত্যি কি হবে, এটা কিন্তু কেউ বলতে পারে না। সরকার সবসময় এটা করছে যে এক চোখ দিয়ে গোটা বিষয়টাকে দেখার চেষ্টা করছে এবং রাষ্ট্র যাবতীয় মদত যোগাচ্ছে এই সম্প্রদায়কে, যাতে করে তারা আদিবাসী হতে পারে। কাজেই আমরা আদিবাসীরা একজোট হচ্ছি। আদিবাসীরা ভেতরে ভেতরে রাগে ফুঁসছে। এই মনের রাগ, এটা যে তুষের আগুনের মতো যেটা ধীরে ধীরে ধিকি ধিকি জ্বলছে, এটা কোন দিন দাবানলের মতো দপ করে জ্বলে উঠবে, সেটা কিন্তু কেউ বলতে পারে না। তার দায়ভার কিন্তু তখন রাষ্ট্রকেই নিতে হবে। আপনার নাম? জোহার, আমার নাম পারসাল কিস্কু, আমি পশ্চিমবঙ্গ আদিবাসী কল্যাণ সমিতির স্টেট সেক্রেটারি। ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾